ᱠᱟᱱ ᱜᱮᱭᱟ, ᱜᱟᱛᱮ ᱟᱹᱜᱩ ᱦᱚᱴᱚ ᱠᱟᱫᱟ᱾ ᱱᱚᱜᱼᱚᱭ ᱵᱟᱯᱞᱟ ᱠᱟᱨᱰ᱾ ᱤᱧ ᱠᱷᱚᱡ ᱠᱟᱹᱴᱤᱡ ᱵᱮᱱᱟᱣ ᱠᱟᱫᱮᱭᱟ ᱱᱩᱭ ᱫᱚ, ᱟᱨ ᱤᱧ ᱚᱞ ᱟᱠᱟᱫ ᱛᱟᱵᱚᱱ ᱱᱚᱛᱮ ᱨᱮ ᱟᱭᱳ ᱢᱟᱭᱟ ᱵᱟᱵᱟ ᱢᱟᱭᱟ ᱡᱤᱣᱤ ᱡᱤᱭᱚᱱ᱾ ᱟᱨ ᱱᱚᱰᱮ ᱠᱷᱚᱡ ᱠᱤᱱ ᱯᱷᱮᱰᱚᱜ ᱠᱟᱱ ᱛᱟᱦᱮᱸᱫ, ᱱᱚᱰᱮ ᱠᱷᱚᱡ ᱧᱮᱞ ᱫᱟᱲᱮᱭᱟᱭ ᱠᱟᱱ ᱜᱮᱭᱟ ᱯᱮ, ᱢᱚᱡᱽ ᱛᱮ ᱵᱟᱭ ᱧᱮᱞᱟ᱾ ᱱᱚᱰᱮ ᱵᱟᱱᱟᱢᱮᱫ ᱛᱟᱦᱮᱸᱫ ᱩᱱᱤ ᱫᱚ᱾ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱵᱟᱱᱟᱢᱮᱫ ᱛᱟᱵᱚᱱᱟ, ᱧᱮᱞᱮᱫ ᱠᱟᱱ ᱜᱮᱭᱟ ᱯᱮ᱾ ᱤᱧ ᱜᱮ ᱡᱚᱜᱽᱫᱤᱥ ᱢᱩᱨᱢᱩ, ᱟᱨ ᱢᱤᱫᱴᱮᱡ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱟᱞᱮ ᱥᱮᱫ ᱢᱤᱫᱴᱮᱡ ᱦᱮᱡ ᱠᱟᱱ ᱛᱟᱦᱮᱱᱟ ᱤᱭᱟᱹ ᱣᱟᱞᱟ, ᱵᱟᱱᱟᱢ ᱣᱟᱞᱟ, ᱟᱨ ᱩᱱᱤᱧ ᱫᱮᱠᱷᱟᱣ ᱵᱚᱱᱟ, ᱚᱱᱟ ᱵᱷᱤᱰᱤᱭᱳᱧ ᱫᱮᱠᱷᱟᱣ ᱵᱚᱱᱟ, ᱵᱟᱱᱟᱢ ᱣᱟᱞᱟ ᱵᱷᱤᱰᱤᱭᱳ᱾ ᱟᱨ ᱩᱱᱠᱤᱱ ᱫᱚ ᱵᱮᱥ ᱛᱮ ᱵᱟᱹᱠᱤᱱ ᱧᱮᱧᱮᱞᱟ ᱟᱵᱚᱨᱮᱱ ᱢᱟᱨᱟᱝ ᱵᱩᱨᱩ, ᱢᱚᱡᱽ ᱛᱮ ᱩᱱᱠᱤᱱ ᱢᱮᱫ ᱟᱨ ᱢᱟᱨᱥᱟᱞ ᱵᱟᱭ ᱮᱢ ᱠᱟᱜ ᱠᱤᱱᱟ᱾ ᱥᱟᱶᱛᱮ ᱩᱱᱤ ᱨᱮ ᱢᱤᱫᱴᱮᱡ ᱜᱤᱫᱽᱨᱟᱹ ᱢᱮᱱᱟᱭᱟ᱾ ᱛᱚ ᱵᱷᱤᱰᱤᱭᱳ ᱨᱮᱯᱮ ᱧᱮᱞ ᱜᱮᱭᱟ ᱦᱟᱸᱜ, ᱟᱨᱤᱧ ᱫᱮᱠᱷᱟᱣ ᱵᱚᱱᱟ᱾ ᱟᱨ ᱢᱤᱫᱴᱮᱡ ᱜᱟᱛᱮ ᱠᱚᱲᱟ ᱵᱟᱯᱞᱟ ᱜᱤᱨᱟᱹ ᱛᱟᱦᱮᱸ ᱠᱟᱱᱟ, ᱚᱱᱟ ᱦᱚᱸ ᱵᱷᱤᱰᱤᱭᱳᱧ ᱫᱮᱠᱷᱟᱣ ᱵᱚᱱᱟ᱾ ᱟᱨ ᱠᱚᱱᱴᱤᱱᱤᱭᱩ ᱛᱚᱵᱮ ᱧᱮᱞ ᱛᱟᱵᱚᱱ ᱯᱮ᱾ ᱦᱟᱸᱰᱮ ᱫᱟᱞᱟᱝ, ᱦᱟᱸᱰᱮ ᱫᱟᱞᱟᱝ, ᱦᱟᱸᱰᱮ, ᱦᱟᱸᱰᱮ, ᱵᱟᱱᱟᱢ ᱦᱮᱡ ᱠᱟᱱ, ᱚᱸᱰᱮ ᱵᱟᱱᱟᱢ ᱴᱷᱮᱡ ᱫᱟᱞᱟᱝ᱾ ᱱᱚᱰᱮ ᱵᱟᱱᱟᱢ ᱦᱮᱡ ᱠᱟᱱ ᱛᱟᱦᱮᱱ, ᱧᱮᱞ ᱫᱟᱲᱮ ᱠᱟᱱ ᱜᱮᱭᱟ ᱯᱮ, ᱱᱚᱰᱮ ᱫᱩᱲᱩᱵ ᱠᱟᱱ ᱛᱟᱦᱮᱱ ᱠᱚ᱾ ᱟᱨ ᱱᱩᱭ ᱦᱚᱸ ᱢᱚᱡᱽ ᱛᱮ ᱵᱟᱭ ᱧᱮᱞ, ᱵᱟᱱᱟ ᱦᱚᱲ ᱵᱟᱹᱠᱤᱱ ᱢᱚᱡᱽ ᱛᱮ ᱠᱤᱱ᱾ ᱡᱩᱲᱤ ᱫᱚ ᱪᱟᱸᱫᱳ ᱞᱤᱠᱷᱚᱱ ᱫᱚ ᱡᱩᱲᱤ ᱫᱚ ᱢᱚᱡᱽ ᱜᱮ ᱮᱢ ᱠᱟᱜ ᱠᱤᱱᱟ᱾ ᱩᱱᱤ ᱜᱤᱫᱽᱨᱟᱹᱭ ᱫᱩᱲᱩᱵ ᱟᱠᱟᱱᱟ, ᱧᱮᱞ ᱫᱟᱲᱮᱭᱟᱭ ᱠᱟᱱ ᱜᱮᱭᱟ ᱠᱚ ᱩᱱᱤ ᱜᱤᱫᱽᱨᱟᱹ᱾ ᱩᱱᱠᱤᱱ ᱨᱮᱱ ᱜᱤᱫᱽᱨᱟᱹ ᱠᱟᱱᱟᱭ᱾ ᱟᱨ ᱱᱚᱰᱮ ᱤᱧ ᱵᱚᱭᱦᱟᱭ ᱵᱮᱱᱟᱣ ᱟᱠᱟᱫ, ᱱᱚᱣᱟ ᱫᱚ ᱩᱱᱤ ᱵᱮᱱᱟᱣ ᱟᱠᱟᱫᱮᱭᱟ ᱮᱱᱮᱡ ᱠᱩᱲᱤ᱾ ᱟᱨ ᱱᱚᱛᱮ ᱫᱚ ᱤᱧᱤᱧ ᱚᱞ ᱟᱠᱟᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ, ᱟᱭᱳ ᱢᱟᱭᱟ ᱵᱟᱵᱟ ᱢᱟᱭᱟ ᱡᱤᱣᱤ ᱡᱤᱣᱤ ᱫᱟᱨᱮ ᱱᱟᱹᱲᱤ ᱪᱟᱸᱫᱳ᱾ ᱢᱚᱡᱽ ᱛᱮ ᱵᱟᱹᱧ ᱯᱟᱲᱦᱟᱣ ᱢᱩᱪᱟᱹᱫ ᱞᱮᱫ ᱛᱟᱵᱚᱱᱟ᱾ ᱟᱨ ᱱᱚᱜᱼᱚᱭ ᱱᱩᱭ ᱜᱤᱫᱽᱨᱟᱹ ᱠᱚ ᱮᱱᱮᱡ ᱵᱟᱲᱟᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱩᱠᱤᱱ ᱠᱤᱱ ᱩᱰᱩᱠᱚᱜ ᱠᱟᱱᱟ ᱱᱚᱰᱮ ᱠᱷᱚᱡ, ᱧᱮᱞ ᱫᱟᱲᱮᱭᱟᱜ ᱠᱟᱱ ᱜᱮᱭᱟ ᱯᱮ᱾ ᱟᱞᱮᱭᱟᱜ ᱫᱩᱣᱟᱹᱨ ᱠᱷᱚᱡ ᱠᱤᱱ ᱩᱰᱩᱠᱚᱜ ᱠᱟᱱᱟ, ᱟᱞᱮᱭᱟᱜ ᱫᱩᱣᱟᱹᱨ ᱫᱚ ᱫᱟᱲᱟᱝ ᱜᱮᱭᱟ᱾ ᱟᱨ ᱱᱩᱭ ᱦᱚᱸ ᱩᱰᱩᱠᱚᱜ ᱠᱟᱱᱟ, ᱵᱮᱥ ᱛᱮ ᱵᱟᱭ ᱧᱮᱧᱮᱞᱟ᱾ ᱟᱨ ᱱᱚᱰᱮ ᱠᱤᱱ ᱵᱟᱱᱟᱢ ᱫᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱤᱧ ᱜᱤᱫᱽᱨᱟᱹ ᱦᱚᱦᱚᱣᱟᱭ ᱠᱟᱱᱟ ᱚᱱᱛᱮ ᱨᱮ᱾ ᱚᱱᱛᱮ ᱨᱮ ᱩᱱᱤ ᱜᱤᱫᱽᱨᱟᱹ ᱢᱮᱱᱟᱭᱟ᱾ ᱵᱟᱱᱟᱢ ᱮᱫᱟ᱾ ᱧᱮᱞ ᱫᱟᱲᱮᱭᱟᱭ ᱠᱟᱱ ᱜᱮᱭᱟ ᱪᱮᱫ ᱞᱮᱠᱟ ᱧᱮᱞᱚᱜ ᱠᱟᱱᱟ᱾ ᱟᱨ ᱱᱩᱭ ᱵᱩᱲᱦᱤ ᱧᱮᱞ ᱫᱟᱲᱮᱭᱟᱭ ᱠᱟᱱ ᱜᱮᱭᱟ ᱯᱮ᱾ ᱟᱨ ᱡᱩᱫᱤ ᱯᱮ ᱵᱟᱲᱟᱭ ᱠᱷᱟᱱ ᱟᱯᱮ ᱦᱚᱸ ᱱᱤᱦᱟᱹᱛ ᱠᱚᱢᱮᱱᱴ ᱛᱟᱵᱚᱱ ᱯᱮ᱾ ᱱᱩᱠᱤᱱ ᱯᱮ ᱱᱚᱣᱟ ᱮᱨᱤᱭᱟ ᱨᱮᱯᱮ ᱧᱮᱞ ᱵᱟᱲᱟ ᱠᱟᱜ ᱠᱤᱱ ᱠᱷᱟᱱ, ᱡᱟᱦᱟᱸ ᱠᱚ ᱫᱟᱥ ᱛᱮ ᱵᱟᱲᱟᱭ ᱠᱷᱟᱡ ᱯᱮ ᱱᱩᱠᱤᱱᱟᱜ ᱪᱮᱦᱨᱟ ᱯᱮ ᱵᱟᱲᱟᱭ ᱠᱷᱟᱡ ᱵᱚᱞᱮ, ᱱᱤᱦᱟᱹᱛ ᱯᱮ ᱠᱚᱢᱮᱱᱴ ᱛᱟᱵᱚᱱᱟ᱾ ᱟᱨ ᱟᱵᱚᱣᱟᱜ ᱡᱷᱟᱲᱠᱷᱚᱸᱰ ᱡᱚᱱᱚᱠᱟ ᱯᱨᱚᱰᱟᱠᱥᱚᱱ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱛᱟᱵᱚᱱᱟ᱾ ᱟᱨ ᱧᱮᱞ ᱫᱟᱲᱮᱭᱟᱜ ᱠᱟᱱ ᱜᱮᱭᱟᱢ ᱪᱮᱫ ᱞᱮᱠᱟᱭ ᱵᱟᱱᱟᱢ ᱫᱟ, ᱟᱹᱠᱤᱱᱟᱜ ᱡᱤᱱᱫᱮᱜᱤ ᱪᱮᱫ ᱞᱮᱠᱟ ᱠᱤᱱ ᱵᱤᱛᱟᱹᱣ ᱮᱫᱟ᱾ ᱧᱮᱞ ᱫᱟᱲᱮᱭᱟᱜ ᱠᱟᱱᱟ, ᱩᱱᱤ ᱜᱤᱫᱽᱨᱟᱹ ᱠᱟᱱ ᱛᱟᱹᱠᱤᱱᱟ, ᱩᱱᱤ ᱜᱤᱫᱽᱨᱟᱹ ᱧᱮᱞ ᱫᱟᱲᱮᱭᱟᱭ ᱠᱟᱱ ᱜᱮᱭᱟ ᱯᱮ, ᱵᱤᱴᱤ ᱜᱤᱫᱽᱨᱟᱹ ᱠᱟᱱᱟ᱾ ᱟᱨ ᱚᱸᱰᱮ ᱪᱟᱣᱞᱮ ᱠᱚ ᱟᱹᱜᱩᱣᱟᱜ ᱠᱤᱱᱟ, ᱧᱮᱞ ᱫᱟᱲᱮᱭᱟᱜ ᱠᱟᱱ ᱜᱮᱭᱟ ᱯᱮ, ᱢᱤᱫᱴᱮᱡ ᱯᱮᱲᱟ ᱠᱩᱲᱤ ᱟᱹᱜᱩᱣᱟᱜ ᱠᱤᱱᱟ᱾ ᱟᱨ ᱜᱟᱛᱮ ᱠᱚᱲᱟ ᱱᱤᱛᱚᱜ ᱦᱤᱡᱩᱜ ᱠᱟᱱ ᱛᱟᱵᱚᱱᱟ, ᱧᱮᱞ ᱫᱟᱲᱮᱭᱟᱜ ᱠᱟᱱᱟ, ᱵᱟᱯᱞᱟ ᱠᱟᱨᱰ ᱟᱹᱜᱩ ᱨᱩᱣᱟᱹᱲ ᱤᱧᱟ᱾ ᱚᱱᱟ ᱜᱟᱹᱰᱤ ᱛᱤᱸᱜᱩ ᱠᱟᱛᱮ ᱟᱹᱞᱤᱧ ᱚᱲᱟᱜ ᱞᱤᱧ ᱵᱚᱞᱚᱭᱮᱱᱟ᱾ ᱟᱨ ᱚᱸᱰᱮ ᱢᱟᱹᱪᱤ ᱨᱮ ᱫᱩᱲᱩᱵ ᱮᱱᱟ ᱟᱨ ᱜᱟᱞᱢᱟᱨᱟᱜ ᱠᱟᱱ ᱛᱟᱦᱮᱱ ᱜᱟᱛᱮ ᱥᱟᱞᱟᱜ᱾ ᱟᱨ ᱩᱰᱩᱠ ᱠᱮᱫᱟᱭ ᱚᱱᱟ ᱵᱟᱯᱞᱟ ᱠᱟᱨᱰ ᱜᱮ ᱵᱚᱞᱮ, ᱟᱨ ᱧᱩᱛᱩᱢ ᱚᱞᱮᱫ ᱛᱤᱧ ᱛᱟᱦᱮᱸ, ᱤᱧ ᱧᱩᱛᱩᱢ ᱵᱟᱭ ᱚᱞ ᱟᱠᱟᱫ ᱛᱟᱦᱮᱱᱟ᱾ ᱟᱨ ᱱᱚᱸᱰᱮ ᱠᱷᱚᱱ ᱱᱤᱛ ᱫᱚᱭ ᱪᱟᱞᱟᱜ ᱠᱟᱱᱟ, ᱢᱮᱛᱟ ᱫᱤᱭᱟᱹᱧ ᱢᱟ ᱛᱚᱵᱮ ᱪᱟᱞᱟᱜ ᱢᱮ᱾ ᱟᱨ ᱤᱧ ᱦᱚᱸ ᱚᱲᱟᱜ ᱥᱮᱫ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱧᱮᱞ ᱫᱟᱲᱮᱭᱟᱜ ᱠᱟᱱ ᱜᱮᱭᱟ, ᱜᱟᱛᱮ ᱟᱹᱜᱩ ᱦᱚᱴᱚ ᱠᱟᱫᱟ᱾ ᱱᱚᱜᱼᱚᱭ ᱵᱟᱯᱞᱟ ᱠᱟᱨᱰ ᱜᱟᱛᱮ ᱟᱹᱜᱩ ᱦᱚᱴᱚ ᱠᱟᱫᱟ, ᱧᱮᱞ ᱫᱟᱲᱮᱭᱟᱜ ᱠᱟᱱ ᱜᱮᱭᱟ ᱯᱮ᱾ ᱵᱞᱚᱜ ᱵᱷᱤᱰᱤᱭᱳ ᱨᱮ ᱵᱮᱥ ᱛᱤᱧ ᱫᱮᱠᱷᱟᱣ ᱟᱵᱚᱱᱟ ᱦᱟᱸᱜ, ᱵᱞᱚᱜ ᱵᱷᱤᱰᱤᱭᱳ ᱨᱮ ᱧᱮᱞ ᱠᱟᱛᱮ ᱟᱹᱛᱩ ᱧᱩᱛᱩᱢ ᱠᱚ ᱚᱠᱚᱭ ᱥᱟᱞᱟᱜ ᱵᱟᱝ, ᱠᱚᱱᱴᱤᱱᱤᱭᱩ ᱵᱞᱚᱜ ᱨᱮ ᱵᱮᱱᱟᱣ ᱠᱟᱛᱮ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱴᱠᱟᱨ ᱠᱮᱫ ᱛᱟᱵᱚᱱᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱷᱟᱲᱠᱷᱚᱸᱰ ᱡᱚᱱᱚᱠᱟ production YouTube channel subscribe ᱛᱟᱵᱚᱱ ᱯᱮ᱾ ᱟᱨ ᱟᱵᱚ ᱟᱭᱳ ᱟᱲᱟᱝ ᱵᱚᱱ ᱪᱮᱫ ᱢᱟ, ᱟᱵᱚᱣᱟᱜ ᱵᱷᱟᱥᱟ ᱚᱞ ᱪᱤᱠᱤ ᱵᱚᱱ ᱪᱮᱫ ᱢᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾